ᱡᱚᱦᱟᱨ ᱜᱮ ᱥᱟᱱᱟᱢ ᱠᱚ, ᱥᱟᱱᱟᱢ ᱚᱞᱪᱤᱠᱤ ᱯᱟᱹᱴᱷᱩᱣᱟᱹ ᱠᱚᱲᱟ ᱠᱩᱲᱤ᱾ ᱛᱮᱦᱮᱧ ᱵᱚᱱ ᱧᱮᱞᱟ ᱚᱞᱪᱤᱠᱤ, ᱚᱱᱟ ᱪᱤᱠᱤ ᱡᱟᱦᱟᱸ ᱯᱚᱛᱚᱵ ᱨᱮ ᱡᱟᱦᱟᱸ ᱪᱷᱟᱯᱟ ᱥᱚᱫᱚᱨ ᱟᱠᱟᱱ, ᱚᱱᱟ ᱠᱚ ᱟᱹᱰᱤ ᱛᱮᱫ ᱜᱮ ᱠᱤᱲᱪᱚᱝ ᱠᱚᱲᱪᱚᱝ ᱧᱮᱞᱚᱜ ᱠᱟᱱᱛᱮ ᱛᱤᱱᱟᱹᱜ ᱜᱟᱱ ᱯᱟᱹᱴᱷᱩᱣᱟᱹ ᱠᱚᱲᱟ ᱠᱩᱲᱤ ᱠᱚ ᱠᱟᱹᱴᱤᱡ ᱯᱟᱪᱷᱮᱫ ᱵᱟᱹᱧ ᱜᱟᱱᱟ ᱢᱮᱱᱟ, ᱚᱠᱟ ᱞᱮᱠᱟᱛᱮ ᱤᱧ ᱱᱚᱝᱠᱟᱧ ᱚᱞ ᱜᱟᱱᱟ, ᱯᱟᱪᱷᱮᱫ ᱵᱟᱹᱧ ᱫᱟᱲᱮ ᱩᱛᱟᱹᱨᱚᱜᱼᱟ᱾ ᱚᱱᱟ ᱦᱚᱸ ᱢᱤᱫᱴᱟᱝ ᱵᱚᱨᱚ ᱠᱚ ᱵᱩᱡᱷᱟᱹᱣᱮᱫ ᱛᱮ ᱛᱤᱱᱟᱹᱜ ᱜᱟᱱ ᱪᱚᱝ ᱟᱹᱰᱤ ᱟᱸᱴ ᱜᱮ ᱢᱚᱱᱮ ᱨᱮᱠᱚ ᱩᱭᱦᱟᱹᱨᱚᱜ ᱠᱟᱱᱟ᱾ ᱟᱫᱚ ᱚᱱᱠᱟ ᱵᱟᱝ ᱩᱭᱦᱟᱹᱨ ᱠᱟᱛᱮ ᱛᱮᱦᱮᱧ ᱟᱹᱰᱤ ᱪᱮᱨᱦᱟ ᱢᱤᱫᱴᱟᱝ ᱚᱠᱟ ᱞᱮᱠᱟᱛᱮ ᱚᱱᱟ ᱚᱞ ᱵᱮᱱᱟᱣ ᱟᱠᱟᱱᱟ, ᱚᱠᱟ ᱞᱮᱠᱟ ᱵᱚᱱ ᱟᱹᱪᱩᱨ ᱞᱮᱠᱷᱟᱱ ᱫᱚ ᱵᱚᱱ ᱟᱞᱜᱟᱜᱼᱟ ᱚᱞ, ᱚᱱᱟ ᱛᱟᱵᱚᱱ ᱱᱚᱰᱮ ᱧᱮᱞ ᱯᱮ ᱛᱟᱵᱚᱱ᱾ ᱟᱨ ᱚᱱᱟ ᱦᱤᱥᱟᱹᱵ ᱛᱟᱵᱚᱱ ᱛᱤ ᱟᱹᱪᱩᱨ ᱯᱮ, ᱠᱷᱩᱲᱤ ᱠᱚᱞᱚᱢ ᱠᱚ ᱥᱟᱵ ᱠᱟᱛᱮ, ᱵᱟᱠᱷᱟᱱ ᱱᱚᱱᱚᱞ ᱠᱚ ᱥᱟᱵ ᱠᱟᱛᱮ, ᱟᱹᱰᱤ ᱪᱮᱨᱦᱟ, ᱟᱹᱰᱤ ᱞᱚᱜᱚᱱ ᱵᱚ ᱜᱟᱱᱟ, ᱟᱹᱰᱤ ᱟᱞᱜᱟ ᱟᱞᱜᱟ ᱛᱮ ᱱᱚᱰᱮ ᱵᱚᱱ ᱧᱮᱞᱟ᱾ ᱟᱹᱰᱤ ᱥᱩᱵᱤᱫᱷᱟ, ᱢᱟᱱᱮ ᱮᱴᱟᱜ ᱚᱠᱠᱷᱚᱨ ᱠᱚ, ᱩᱲᱤᱭᱟ ᱚᱠᱠᱷᱚᱨ ᱪᱮ ᱦᱤᱱᱫᱤ ᱚᱠᱠᱷᱚᱨ ᱠᱚᱫᱚ ᱟᱹᱰᱤ ᱮᱴᱟᱜ ᱞᱮᱠᱟᱛᱮ ᱟᱹᱪᱩᱨ ᱵᱟᱲᱟ ᱵᱚᱱᱟ᱾ ᱟᱫᱚ ᱟᱵᱚ ᱥᱟᱱᱛᱟᱲ ᱚᱞ ᱪᱤᱠᱤ ᱚᱞ ᱫᱚ ᱚᱱᱠᱟ ᱩᱥᱟᱹᱨᱟ ᱚᱞ ᱢᱮᱱᱟᱜᱼᱟ, ᱚᱱᱠᱟ ᱱᱟᱯᱟᱭ ᱚᱞ ᱢᱮᱱᱟᱜᱼᱟ᱾ ᱫᱩ ᱱᱟᱦᱟᱜ ᱠᱚᱞᱚᱢ ᱥᱟᱵ ᱯᱮ, ᱵᱟᱠᱷᱟᱱ ᱱᱚᱱᱚᱞ ᱥᱟᱵ ᱯᱮ, ᱟᱨ ᱵᱟᱝᱠᱷᱟᱱ ᱯᱮᱱᱥᱤᱞ ᱛᱮᱦᱚᱸ ᱥᱟᱵ ᱯᱮ, ᱟᱨ ᱵᱟᱝᱠᱷᱟᱱ ᱚᱠᱚᱭ ᱠᱚ ᱠᱷᱩᱲᱤ ᱟᱨ ᱥᱤᱞᱚᱴ ᱛᱮᱦᱚᱸ ᱜᱮ ᱥᱟᱵ ᱠᱟᱛᱮᱫ ᱠᱷᱟᱹᱞᱤ ᱚᱠᱟ ᱞᱮᱠᱟ ᱟᱹᱪᱩᱨᱚᱜ ᱠᱟᱱᱟ ᱵᱚᱱ, ᱱᱚᱜᱼᱚᱭ ᱦᱟᱸᱜ ᱢᱤᱫ ᱫᱮᱠᱷᱟᱣ ᱟᱵᱚᱱ ᱠᱟᱱᱟ, ᱧᱮᱞ ᱦᱚᱪᱚᱭᱮᱫ ᱵᱚᱱᱟᱹᱧ ᱚᱠᱟ ᱞᱮᱠᱟ ᱱᱟᱦᱟᱜ ᱟᱹᱪᱩᱨ ᱮᱦᱚᱵᱚᱜ ᱠᱟᱱᱟ, ᱚᱱᱠᱟ ᱵᱚᱱ ᱟᱹᱪᱩᱨ ᱯᱮ ᱱᱟᱦᱟᱜ ᱟᱹᱰᱤ ᱟᱞᱜᱟ ᱛᱮ ᱚᱞᱚᱜᱚᱜᱼᱟ᱾ ᱧᱮᱞ ᱯᱮ, ᱱᱚᱜᱼᱚᱭ ᱢᱤᱫᱴᱟᱝ ᱵᱚᱱ ᱧᱮᱞᱟ, ᱚ, ᱚ ᱫᱚ ᱚᱸᱰᱮ ᱡᱟᱦᱟᱸ ᱵᱩᱦᱤ ᱨᱮ ᱫᱷᱟᱲᱟᱯ ᱟᱠᱟᱱᱟ, ᱚᱱᱟ ᱫᱚ ᱡᱟᱦᱟᱸ ᱞᱮᱠᱟ ᱧᱮᱞᱚᱜ ᱠᱟᱱᱟ, ᱧᱮᱞ ᱛᱮᱜᱮ ᱚᱱᱠᱟ ᱧᱮᱞᱚᱜ ᱠᱟᱱᱟ ᱠᱤᱲᱪᱚᱝ ᱠᱚᱲᱪᱚᱝ ᱫᱚ ᱱᱟᱦᱟᱜ ᱥᱟᱵ ᱯᱮ᱾ ᱦᱳᱭ, ᱱᱚᱜᱼᱚᱭ ᱵᱚᱱ ᱧᱮᱞᱮᱫᱼᱟ ᱪᱮ ᱚ, ᱱᱚᱣᱟ ᱚ ᱫᱚ ᱱᱚᱜᱼᱚᱭ ᱚᱠᱟ ᱞᱮᱠᱟ ᱚᱞ ᱟᱠᱟᱱᱟ, ᱱᱚᱰᱮ ᱵᱚᱱ ᱧᱮᱞᱮᱫᱼᱟ, ᱱᱚᱜᱼᱚᱭ ᱱᱟᱦᱟᱜ ᱚᱠᱟ ᱞᱮᱠᱟᱛᱤᱧ ᱟᱹᱪᱩᱨᱮᱜᱼᱟ ᱱᱟᱦᱟᱜ, ᱧᱮᱞ ᱚᱱᱟ ᱧᱮᱞ ᱴᱷᱤᱠ ᱢᱟ᱾ ᱱᱚᱰᱮ ᱵᱚ ᱮᱦᱚᱵ ᱟᱠᱟᱫ, ᱱᱚᱰᱮᱧ ᱮᱦᱚᱵ ᱟᱠᱟᱫ, ᱱᱚᱝᱠᱟᱛᱮ, ᱱᱚᱝᱠᱟᱛᱮ ᱱᱚᱜᱼᱚᱭ ᱱᱚᱝᱠᱟᱛᱮ ᱪᱟᱞᱟᱣᱮᱱᱟ, ᱱᱚᱝᱠᱟᱛᱮ ᱱᱚᱰᱮ ᱠᱷᱚᱱ ᱱᱚᱰᱮ ᱟᱹᱪᱩᱨᱮᱱᱟ ᱚ, ᱚ, ᱱᱚᱰᱮ ᱠᱷᱚᱱ ᱮᱦᱚᱵ ᱮᱱᱟ, ᱱᱚᱝᱠᱟᱛᱮ, ᱱᱚᱝᱠᱟᱛᱮ ᱪᱟᱞᱟᱣᱮᱱᱟ ᱚ᱾ ᱱᱚᱣᱟ ᱫᱚ ᱚᱠᱟ ᱞᱮᱠᱟ ᱩᱥᱟᱹᱨᱟ ᱚᱞ ᱢᱮᱱᱟᱜᱼᱟ? ᱩᱥᱟᱹᱨᱟ ᱚᱞ ᱟᱵᱚ ᱱᱟᱦᱟᱜ ᱞᱟᱪᱷᱟ ᱨᱮᱵᱚ ᱚᱞᱟ, ᱵᱟᱠᱷᱟᱱ ᱡᱟᱦᱟᱱᱟᱜ ᱜᱮᱵᱚ ᱚᱞᱟᱵᱚᱱ, ᱪᱮᱫ ᱞᱮᱠᱟ ᱵᱚ ᱚᱞᱟ? ᱚᱞ ᱡᱚᱦᱚᱜ ᱫᱚ ᱟᱵᱚ ᱫᱚ ᱱᱚᱜᱼᱚ ᱱᱚᱝᱠᱟ ᱵᱚ ᱚᱞᱟ᱾ ᱟᱫᱚ ᱱᱚᱜᱼᱚᱭ ᱚ, ᱚ, ᱱᱚᱣᱟ ᱫᱚ ᱵᱳᱭ ᱨᱮ ᱫᱷᱟᱲᱟᱯ ᱟᱠᱟᱱᱟ ᱵᱟ ᱯᱚᱛᱚᱵ ᱨᱮ ᱫᱷᱟᱲᱟᱯ ᱟᱠᱟᱱᱟ᱾ ᱱᱚᱣᱟ ᱫᱚ ᱱᱚᱜᱼᱚᱭ ᱱᱟᱦᱟᱜ ᱵᱚᱱ ᱧᱮᱞᱮᱜᱼᱟ, ᱱᱚᱣᱟ ᱫᱚᱵᱚ ᱚᱞᱟ ᱟᱵᱚ ᱱᱚᱝᱠᱟᱛᱮ ᱱᱚᱰᱮ᱾ ᱚ, ᱚᱛ᱾ ᱚᱛ ᱫᱚ ᱚᱠᱟ ᱞᱮᱠᱟ? ᱱᱚᱝᱠᱟᱭᱟᱵᱚᱱ, ᱱᱚᱝᱠᱟ ᱛᱮᱵᱚ ᱟᱹᱪᱩᱨᱟ, ᱱᱚᱜᱼᱚᱭ, ᱱᱚᱜᱼᱚᱭ ᱚᱛ, ᱚᱛ᱾ ᱟᱵᱚ ᱚᱞᱟᱵᱚᱱ ᱩᱥᱟᱹᱨᱟ ᱚᱞ ᱫᱚ ᱚᱠᱟ ᱞᱮᱠᱟ? ᱱᱚᱜᱼᱚ ᱱᱚᱝᱠᱟ, ᱱᱚᱝᱠᱟᱭᱟᱵᱚᱱ, ᱱᱚᱝᱠᱟ ᱛᱮᱵᱚ ᱟᱹᱜᱩᱭᱟ, ᱱᱚᱝᱠᱟ ᱦᱟᱸᱜ ᱵᱚᱱ, ᱚᱱᱟ ᱫᱚ ᱩᱥᱟᱹᱨᱟ ᱚᱛ᱾ ᱟᱨ ᱛᱟᱨᱟ ᱠᱚᱫᱚ ᱱᱚᱝᱠᱟ ᱦᱚᱸᱠᱚ ᱚᱞᱟ, ᱱᱚᱝᱠᱟ ᱦᱚᱸᱠᱚ ᱱᱚᱝᱠᱟ ᱦᱟᱸᱜ, ᱪᱮᱫ ᱦᱚᱸ ᱵᱟᱝ ᱠᱟᱱᱟ, ᱱᱚᱝᱠᱟ ᱜᱟᱱᱚᱜ ᱜᱮᱭᱟ᱾ ᱟᱫᱚ ᱚ, ᱚᱛ, ᱚᱜᱽ, ᱚᱜᱽ ᱫᱚ ᱚᱠᱟ ᱞᱮᱠᱟ? ᱚᱜᱽ ᱵᱚᱱ ᱧᱮᱞᱟ, ᱱᱚᱝᱠᱟᱛᱮ ᱪᱟᱞᱟᱣᱮᱱᱟ, ᱱᱚᱝᱠᱟᱛᱮ, ᱱᱚᱝᱠᱟᱛᱮ, ᱱᱚᱜᱼᱚᱭ, ᱱᱚᱜᱼᱚᱭ, ᱱᱚᱜᱼᱚᱭ ᱱᱚᱰᱮ ᱠᱷᱚᱱ ᱮᱦᱚᱵ ᱮᱱᱟ, ᱱᱚᱝᱠᱟᱛᱮ, ᱱᱚᱝᱠᱟᱛᱮ᱾ ᱚᱜᱽ᱾ ᱩᱥᱟᱹᱨᱟ ᱫᱚ ᱚᱠᱟ ᱞᱮᱠᱟ ᱵᱚ ᱚᱞᱟ? ᱩᱥᱟᱹᱨᱟ ᱫᱚ ᱱᱚᱰᱮ ᱵᱚ ᱮᱦᱚᱵᱟ, ᱱᱚᱝᱠᱟᱭᱟᱵᱚᱱ, ᱱᱚᱝᱠᱟ ᱠᱟᱛᱮ ᱱᱚᱜᱼᱚ ᱱᱚᱝᱠᱟ ᱦᱟᱸᱜ ᱵᱚᱱ᱾ ᱚᱜᱽ᱾ ᱚ, ᱚᱛ, ᱚᱜᱽ, ᱚᱝ᱾ ᱚᱝ ᱫᱚ ᱚᱠᱟ ᱞᱮᱠᱟ? ᱱᱚᱜᱼᱚᱭ ᱱᱚᱝᱠᱟ ᱚᱞ ᱠᱟᱱᱟ, ᱵᱩᱦᱤ ᱨᱮ ᱱᱚᱝᱠᱟ ᱫᱷᱟᱨᱟᱯ ᱟᱠᱟᱱᱟ, ᱚᱝ᱾ ᱟᱫᱚ ᱟᱵᱚ ᱫᱚᱵᱚ ᱚᱞᱟ ᱚᱠᱟ ᱞᱮᱠᱟ? ᱱᱚᱜᱼᱚ ᱱᱚᱝᱠᱟ ᱵᱚ ᱚᱞᱟ, ᱱᱚᱝᱠᱟᱭᱟᱵᱚᱱ, ᱱᱚᱝᱠᱟ ᱜᱚᱫ ᱠᱟᱜᱼᱟ ᱵᱚ᱾ ᱱᱚᱰᱮ ᱵᱚ ᱮᱦᱚᱵᱟ, ᱱᱚᱝᱠᱟ, ᱱᱚᱝᱠᱟ ᱜᱚᱫ ᱠᱟᱜ ᱠᱷᱟᱱ ᱱᱚᱰᱮ ᱵᱚ ᱱᱚᱝᱠᱟ ᱧᱚᱜᱟᱜᱼᱟ, ᱚᱝ᱾ ᱚᱱᱟ ᱫᱚ ᱩᱥᱟᱹᱨᱟ ᱚᱞ᱾ ᱚ, ᱚᱛ, ᱚᱜᱽ, ᱚᱝ, ᱚᱞ᱾ ᱚᱞ ᱦᱚᱸ ᱱᱚᱜᱼᱚᱭ ᱯᱚᱛᱚᱵ ᱨᱮ ᱱᱚᱝᱠᱟ ᱢᱮᱱᱟᱜᱼᱟ, ᱱᱚᱝᱠᱟ ᱢᱮᱱᱟᱜᱼᱟ ᱯᱚᱛᱚᱵ ᱨᱮ, ᱚᱞ᱾ ᱟᱫᱚ ᱟᱵᱚ ᱫᱚ ᱚᱠᱟ ᱞᱮᱠᱟ ᱵᱚ ᱩᱥᱟᱹᱨᱟ ᱵᱚ ᱚᱞᱟ? ᱱᱚᱝᱠᱟᱭᱟᱵᱚᱱ, ᱱᱚᱝᱠᱟ ᱜᱚᱫ ᱠᱟᱜ ᱵᱚᱱ, ᱱᱚᱝᱠᱟ, ᱱᱚᱝᱠᱟ ᱠᱮᱜ ᱵᱚᱱ, ᱱᱚᱝᱠᱟ ᱠᱮᱜ ᱵᱚᱱ, ᱚᱞ᱾ ᱚ, ᱚᱛ, ᱚᱜᱽ, ᱚᱝ, ᱚᱞ᱾ ᱚᱱᱟ ᱛᱟᱭᱚᱢ ᱦᱤᱡᱩᱜ ᱠᱟᱱᱟ ᱟ᱾ ᱟ ᱫᱚ ᱚᱠᱟ ᱞᱮᱠᱟ ᱚᱞ ᱟᱠᱟᱱᱟ? ᱟ ᱫᱚ ᱯᱚᱛᱚᱵ ᱨᱮ ᱱᱚᱝᱠᱟ ᱢᱮᱱᱟᱜᱼᱟ, ᱱᱚᱝᱠᱟ ᱠᱟᱛᱮᱫ ᱱᱚᱜᱼᱚ ᱱᱚᱝᱠᱟ, ᱱᱚᱝᱠᱟᱭᱮᱱᱟ, ᱱᱚᱜᱼᱚᱭ ᱟ᱾ ᱟ ᱵᱚ ᱧᱮᱞ ᱠᱮᱜᱼᱟ, ᱱᱚᱰᱮ ᱠᱷᱚᱱ ᱮᱦᱚᱵ ᱮᱱᱟ, ᱱᱚᱝᱠᱟ ᱛᱮ ᱱᱚᱰᱮ ᱵᱚ ᱜᱟᱨᱟᱫᱼᱟ᱾ ᱱᱟᱰᱮ ᱚ ᱞᱮᱠᱟᱜᱮ, ᱚ ᱞᱮᱠᱟᱜᱮ, ᱟᱫᱚ ᱱᱚᱰᱮ ᱜᱟᱨ ᱮᱱᱟ, ᱵᱟᱹᱲᱛᱤ ᱛᱮ ᱱᱚᱰᱮ ᱚᱞ ᱟᱠᱟᱱᱟ ᱟ᱾ ᱟ ᱛᱟᱭᱚᱢ ᱟ, ᱟᱠ, ᱟᱠ᱾ ᱦᱟᱯᱮ, ᱱᱚᱣᱟ ᱟ ᱫᱚ ᱚᱠᱟ ᱞᱮᱠᱟ? ᱮᱱᱠᱷᱟᱱ ᱩᱥᱟᱹᱨᱟ ᱵᱚ ᱚᱞ ᱞᱮᱜᱮ᱾ ᱩᱥᱟᱹᱨᱟ ᱵᱚ ᱚᱞ ᱠᱟᱜᱼᱟ, ᱱᱚᱝᱠᱟ ᱦᱟᱸᱜ ᱟᱵᱚ ᱱᱚᱝᱠᱟ ᱠᱮᱫ ᱠᱷᱟᱱ ᱜᱮ ᱚᱱᱟ ᱫᱚ ᱦᱩᱭᱱᱟ ᱟ᱾ ᱩᱥᱟᱹᱨᱟ ᱛᱮᱫᱚ ᱱᱚᱜᱼᱚᱭ, ᱱᱚᱜᱼᱚᱭ ᱟ, ᱟ, ᱟᱠ᱾ ᱚᱱᱟ ᱛᱟᱭᱚᱢ ᱟ, ᱟ ᱪᱟᱵᱟᱭᱮᱱᱟ, ᱟ ᱫᱚ ᱟᱠ᱾ ᱟᱠ ᱫᱚ ᱱᱚᱝᱠᱟ ᱟᱠᱟᱱᱟ ᱯᱚᱛᱚᱵ ᱨᱮ, ᱚᱱᱟ ᱫᱚ ᱫᱷᱟᱲᱟᱯ ᱚᱞ ᱠᱟᱱᱟ᱾ ᱟᱠ, ᱟᱫᱚ ᱟᱠ ᱫᱚ ᱚᱠᱟ ᱞᱮᱠᱟ ᱟᱵᱚ ᱫᱚᱵᱚ ᱚᱞᱟ? ᱱᱚᱝᱠᱟ ᱦᱚᱸᱵᱚᱱ ᱱᱚᱜᱼᱚᱭ, ᱱᱚᱝᱠᱟ ᱦᱚᱸ, ᱵᱟᱝᱠᱷᱟᱱ ᱱᱚᱝᱠᱟ ᱠᱟᱛᱮᱫ, ᱱᱚᱝᱠᱟ ᱠᱟᱛᱮᱫ ᱱᱚᱜᱼᱚᱭ ᱟᱠ᱾ ᱟᱠ ᱫᱚ ᱱᱚᱝᱠᱟ, ᱟᱨ ᱱᱚᱣᱟ ᱛᱟᱨᱟ ᱠᱚᱫᱚ ᱱᱚᱝᱠᱟ ᱚᱞ ᱟᱠᱟᱱᱟ, ᱱᱚᱝᱠᱟ ᱟᱠᱟᱱᱟ ᱯᱚᱛᱚᱵ ᱨᱮ ᱟᱠ᱾ ᱟᱫᱚ ᱱᱚᱜᱼᱚ ᱱᱚᱝᱠᱟ ᱦᱚᱸᱠᱚ ᱚᱞᱮᱜᱼᱟ, ᱟᱠ᱾ ᱟᱠ, ᱟᱡ, ᱟᱡ ᱫᱚ ᱱᱚᱜᱼᱚ ᱱᱚᱝᱠᱟ ᱠᱟᱛᱮᱫ ᱱᱚᱝᱠᱟ ᱟᱠᱟᱱᱟ, ᱱᱚᱝᱠᱟ ᱟᱠᱟᱱᱟ᱾ ᱯᱚᱛᱚᱵ ᱨᱮ ᱱᱚᱝᱠᱟ ᱢᱮᱱᱟᱜᱼᱟ, ᱟᱡ᱾ ᱟᱡ ᱫᱚ ᱟᱫᱚ ᱟᱵᱚ ᱫᱚᱵᱚ ᱱᱚᱝᱠᱟᱭᱟᱵᱚᱱ, ᱟᱵᱚ ᱫᱚ ᱵᱚᱞᱮ ᱱᱚᱝᱠᱟ ᱟᱵᱚ, ᱱᱚᱝᱠᱟ ᱠᱟᱛᱮᱫ ᱵᱚᱱ ᱱᱚᱝᱠᱟ ᱟᱜᱼᱟ᱾ ᱟᱡ, ᱱᱚᱜᱼᱚᱭ ᱱᱚᱝᱠᱟᱭᱮᱱᱟ, ᱱᱤᱝᱠᱟᱹ ᱱᱚᱜᱼᱚᱭ ᱱᱚᱝᱠᱟ ᱱᱚᱜᱼᱚᱭ᱾ ᱟᱫᱚ ᱱᱚᱝᱠᱟ ᱦᱚᱸᱠᱚ ᱚᱞ ᱜᱚᱫᱮᱜᱼᱟ, ᱱᱚᱝᱠᱟ ᱠᱟᱛᱮᱫ ᱱᱚᱝᱠᱟ ᱦᱮᱡ ᱟᱠᱚ, ᱱᱚᱝᱠᱟ ᱠᱟᱛᱮᱫ ᱦᱚᱸᱠᱚ ᱱᱚᱝᱠᱟ ᱜᱚᱫ ᱠᱟᱜ ᱠᱟᱱᱟ᱾ ᱵᱟᱠᱷᱟᱱ ᱱᱚᱝᱠᱟ ᱠᱟᱛᱮᱫ ᱦᱚᱸᱠᱚ, ᱱᱚᱝᱠᱟ ᱠᱟᱛᱮᱫ ᱦᱚᱸᱠᱚ, ᱱᱚᱝᱠᱟ ᱠᱟᱛᱮᱫ ᱠᱚ ᱱᱚᱝᱠᱟ ᱜᱚᱫ ᱠᱟᱜ ᱠᱟᱱᱟ᱾ ᱟᱡ᱾ ᱚᱱᱟᱛᱮ ᱟᱵᱚ ᱧᱮᱞᱟ, ᱟ, ᱟᱠ, ᱟᱡ, ᱟᱢ᱾ ᱟᱢ ᱫᱚ ᱯᱚᱛᱚᱵ ᱨᱮ ᱱᱚᱝᱠᱟ ᱟᱠᱟᱱᱟ, ᱱᱚᱝᱠᱟ ᱟᱠᱟᱱᱟ᱾ ᱟᱫᱚ ᱩᱥᱟᱹᱨᱟ ᱚᱞ ᱫᱚ ᱱᱚᱝᱠᱟ ᱜᱚᱫ ᱠᱟᱜ ᱠᱟᱱᱟ ᱠᱚ, ᱵᱟᱠᱷᱟᱱ ᱫᱚ ᱱᱚᱝᱠᱟ, ᱱᱚᱝᱠᱟ ᱜᱚᱫ ᱠᱟᱜ ᱠᱟᱱᱟ ᱠᱚ᱾ ᱟᱢ᱾ ᱟᱢ᱾ ᱟ, ᱟᱠ, ᱟᱡ, ᱟᱢ ᱪᱟᱞᱟᱣᱮᱱᱟ᱾ ᱚᱱᱟ ᱯᱚᱨᱮ ᱵᱚᱱ ᱧᱮᱞᱟ ᱟᱢ ᱯᱚᱨᱮ ᱟᱹᱣ᱾ ᱟᱹᱣ ᱫᱚ ᱚᱞ ᱟᱠᱟᱱᱟ ᱚᱠᱟ ᱞᱮᱠᱟ? ᱱᱚᱜᱼᱚ ᱱᱚᱝᱠᱟ, ᱱᱚᱝᱠᱟ ᱠᱟᱛᱮᱫ ᱱᱚᱝᱠᱟ ᱟᱠᱟᱱᱟ᱾ ᱱᱚᱰᱮ ᱠᱷᱚᱱ ᱱᱚᱝᱠᱟ, ᱱᱚᱝᱠᱟ᱾ ᱟᱫᱚ ᱱᱚᱣᱟ ᱫᱚ ᱱᱚᱜᱼᱚᱭ ᱩᱥᱟᱹᱨᱟ ᱚᱞ ᱫᱚ ᱱᱚᱝᱠᱟ ᱠᱟᱛᱮᱫ ᱱᱚᱝᱠᱟ ᱟᱠᱟᱱᱟ᱾ ᱥᱤᱫᱷᱟᱹ ᱱᱤᱝᱠᱟᱹ ᱱᱚᱝᱠᱟ, ᱱᱚᱝᱠᱟ, ᱱᱚᱝᱠᱟ ᱚᱞ ᱨᱮ ᱜᱟᱱᱚᱜᱼᱟ᱾ ᱟᱹᱣ᱾ ᱟ, ᱟᱠ, ᱟᱡ, ᱟᱢ, ᱟᱹᱣ᱾ ᱤ᱾ ᱤ ᱫᱚ ᱚᱞ ᱟᱠᱟᱱᱟ ᱚᱠᱟ ᱞᱮᱠᱟ? ᱱᱚᱜᱼᱚᱭ᱾ ᱱᱚᱣᱟ ᱫᱚ ᱦᱩᱭᱩᱜ ᱠᱟᱱᱟ ᱯᱚᱛᱚᱵ ᱨᱮ ᱢᱮᱱᱟᱜᱼᱟ ᱤ᱾ ᱟᱫᱚ ᱟᱵᱚ ᱫᱚ ᱱᱚᱜᱼᱚ ᱱᱚᱝᱠᱟ, ᱱᱚᱝᱠᱟ ᱩᱥᱟᱹᱨᱟ ᱛᱮᱫᱚ ᱱᱚᱜᱼᱚ ᱱᱚᱝᱠᱟ ᱦᱚᱸ, ᱟᱨ ᱯᱚᱛᱚᱵ ᱨᱮ ᱡᱟᱦᱟᱸ ᱩᱥᱟᱹᱨᱟᱭ ᱢᱮᱱᱮᱜᱼᱟ, ᱱᱚᱝᱠᱟ ᱠᱟᱛᱮ, ᱱᱚᱝᱠᱟ ᱠᱟᱛᱮ, ᱱᱚᱝᱠᱟ ᱠᱟᱛᱮ ᱱᱚᱜᱼᱚᱭ᱾ ᱱᱚᱝᱠᱟ, ᱱᱚᱝᱠᱟ, ᱱᱚᱜᱼᱚᱭ ᱤ, ᱤ, ᱤᱥ᱾ ᱤᱥ ᱫᱚ ᱱᱚᱜᱼᱚ ᱱᱚᱝᱠᱟ ᱢᱮᱱᱟᱜᱼᱟ, ᱱᱚᱝᱠᱟ ᱢᱮᱱᱟᱜᱼᱟ, ᱱᱚᱝᱠᱟ ᱢᱮᱱᱟᱜᱼᱟ, ᱱᱚᱜᱼᱚᱭ᱾ ᱟᱫᱚ ᱟᱵᱚ ᱩᱥᱟᱹᱨᱟ ᱚᱞ ᱞᱮᱠᱷᱟᱱ ᱱᱚᱝᱠᱟ ᱦᱩᱭᱩᱜᱼᱟ, ᱱᱚᱝᱠᱟ, ᱱᱚᱝᱠᱟ ᱠᱮᱜ ᱵᱚᱱ, ᱱᱚᱝᱠᱟ ᱠᱮᱜ ᱵᱚᱱ, ᱱᱚᱝᱠᱟ ᱠᱮᱜ ᱵᱚᱱ, ᱱᱚᱜᱼᱚᱭ, ᱱᱚᱜᱼᱚᱭ, ᱱᱚᱝᱠᱟ ᱠᱟᱛᱮᱫ ᱱᱚᱜᱼᱚᱭ᱾ ᱟᱫᱚ ᱱᱚᱝᱠᱟ ᱵᱟᱝ ᱠᱟᱛᱮᱫ, ᱟᱫᱚ ᱱᱚᱝᱠᱟ ᱦᱚᱸᱠᱚ ᱚᱞᱮᱜᱼᱟ᱾ ᱚᱠᱚᱭ ᱚᱠᱟ ᱞᱮᱠᱟ ᱟᱡᱟᱜ ᱥᱩᱵᱤᱫᱷᱟ ᱦᱩᱭᱩᱜ ᱠᱟᱱᱟᱭ᱾ ᱚᱞ ᱤᱫᱤ ᱞᱮᱠᱷᱟᱱ ᱦᱟᱸᱜ ᱟᱯᱮ ᱛᱮᱜᱮ ᱯᱮ ᱵᱟᱲᱟᱭ ᱫᱟᱲᱮᱭᱟᱜᱼᱟ᱾ ᱤᱥ, ᱤ, ᱤᱥ, ᱤᱦ, ᱤᱦ ᱫᱚ, ᱦᱚ ᱫᱚ ᱤᱦ, ᱦᱚ, ᱤᱦ, ᱱᱚᱜᱼᱚ ᱱᱚᱝᱠᱟ ᱟᱠᱟᱱᱟ, ᱱᱚᱝᱠᱟ ᱟᱠᱟᱱᱟ, ᱱᱚᱝᱠᱟ ᱟᱠᱟᱱᱟ᱾ ᱯᱨᱚᱛᱷᱚᱢ ᱨᱮ ᱪᱮᱫ? ᱱᱚᱝᱠᱟ, ᱱᱚᱝᱠᱟ ᱠᱟᱛᱮ ᱱᱚᱜᱼᱚ ᱱᱚᱝᱠᱟ, ᱱᱚᱝᱠᱟ ᱟᱠᱟᱱᱟ ᱦᱟᱸᱜ᱾ ᱤᱦ, ᱚᱱᱟ ᱛᱮᱫᱚ ᱟᱵᱚ ᱫᱚᱵᱚᱱ ᱚᱞᱟ ᱱᱚᱝᱠᱟ ᱠᱟᱛᱮᱫ, ᱱᱚᱝᱠᱟ ᱠᱟᱛᱮᱫ, ᱱᱚᱝᱠᱟ᱾ ᱤᱦ, ᱤᱦ, ᱤᱧ, ᱤᱧ ᱫᱚ ᱱᱚᱜᱼᱚ ᱱᱚᱝᱠᱟ ᱵᱮᱱᱟᱣ ᱟᱠᱟᱱᱟ, ᱱᱚᱝᱠᱟ ᱟᱠᱟᱱᱟ ᱯᱚᱛᱚᱵ ᱨᱮ᱾ ᱟᱫᱚ ᱟᱵᱚ ᱫᱚᱵᱚᱱ ᱱᱚᱝᱠᱟ ᱠᱟᱛᱮ ᱵᱚᱱ ᱱᱚᱝᱠᱟ ᱦᱟᱜᱼᱟ, ᱵᱟᱝᱠᱷᱟᱱ ᱫᱚ ᱱᱚᱝᱠᱟ ᱠᱟᱛᱮ ᱵᱚᱱ ᱱᱚᱝᱠᱟ ᱦᱟᱜᱼᱟ᱾ ᱟᱫᱚ ᱟᱨ ᱠᱟᱹᱡ ᱵᱚᱱ ᱱᱚᱝᱠᱟ ᱠᱟᱛᱮ ᱵᱚᱱ ᱱᱚᱝᱠᱟᱜᱼᱟ᱾ ᱱᱚᱜᱼᱚᱭ ᱱᱟᱦᱟᱜ ᱱᱚᱝᱠᱟ ᱟᱠᱟᱱᱟ᱾ ᱟᱫᱚ ᱱᱚᱝᱠᱟ ᱠᱟᱛᱮ ᱱᱚᱝᱠᱟ ᱦᱚᱸᱠᱚ ᱚᱞᱮᱜᱼᱟ, ᱤᱧ᱾ ᱤ, ᱤᱥ, ᱤᱦ, ᱤᱧ, ᱤᱨ᱾ ᱤᱨ ᱱᱚᱝᱠᱟ ᱢᱮᱱᱟᱜᱼᱟ, ᱱᱚᱝᱠᱟ ᱢᱮᱱᱟᱜᱼᱟ ᱯᱚᱛᱚᱵ ᱨᱮ᱾ ᱱᱚᱝᱠᱟ ᱢᱮᱱᱟᱜ ᱠᱷᱟᱱ ᱟᱵᱚ ᱫᱚᱵᱚᱱ ᱩᱥᱟᱹᱨᱟ ᱛᱮᱫᱚ ᱱᱚᱝᱠᱟ, ᱱᱚᱝᱠᱟ ᱜᱚᱫ ᱠᱟᱜᱼᱟ ᱵᱚᱱ᱾ ᱱᱚᱜᱼᱚᱭ ᱩᱥᱟᱹᱨᱟ ᱛᱮᱫᱚ ᱤᱨ᱾ ᱩ, ᱩ ᱫᱚ ᱚᱠᱟ ᱞᱮᱠᱟ ᱢᱮᱱᱟᱜᱼᱟ? ᱱᱚᱜᱼᱚ ᱱᱚᱝᱠᱟ ᱟᱠᱟᱱᱟ, ᱱᱚᱝᱠᱟ, ᱱᱚᱝᱠᱟ ᱟᱠᱟᱱᱟ, ᱱᱚᱜᱼᱚᱭ ᱩ᱾ ᱟᱫᱚ ᱩᱥᱟᱹᱨᱟ ᱛᱮᱵᱚ ᱚᱞᱟ ᱱᱚᱝᱠᱟ, ᱱᱚᱝᱠᱟ ᱜᱚᱫ ᱠᱟᱜᱼᱟ ᱵᱚ, ᱱᱚᱝᱠᱟ ᱜᱚᱫ ᱠᱟᱜᱼᱟ ᱵᱚ᱾ ᱱᱚᱜᱼᱚᱭ, ᱱᱚᱜᱼᱚᱭ ᱩ, ᱩ, ᱩᱪ᱾ ᱩᱪ ᱫᱚ ᱚᱠᱟ ᱞᱮᱠᱟ? ᱩᱪ ᱫᱚ ᱱᱚᱝᱠᱟ ᱟᱠᱟᱱᱟ, ᱱᱚᱝᱠᱟ ᱟᱠᱟᱱᱟ, ᱱᱚᱝᱠᱟ ᱟᱠᱟᱱᱟ, ᱩᱪ᱾ ᱟᱫᱚ ᱟᱵᱚ ᱫᱚ ᱱᱚᱣᱟ ᱫᱚᱵᱚ ᱱᱚᱝᱠᱟᱭᱟ, ᱱᱚᱝᱠᱟ ᱠᱟᱛᱮᱫ ᱱᱚᱝᱠᱟ ᱜᱚᱫ ᱠᱟᱜᱼᱟ ᱵᱚ, ᱩᱪ᱾ ᱱᱚᱰᱮ ᱵᱚ ᱟᱹᱜᱩ ᱠᱮᱭᱟ, ᱱᱚᱝᱠᱟ ᱠᱟᱫᱟ ᱵᱚᱱ᱾ ᱦᱳᱭ, ᱩᱪ᱾ ᱱᱚᱣᱟ ᱩᱫ, ᱩᱫ ᱫᱚ ᱱᱚᱜᱼᱚ ᱱᱚᱝᱠᱟ ᱢᱮᱱᱟᱜᱼᱟ ᱯᱚᱛᱚᱵ ᱨᱮ, ᱱᱚᱝᱠᱟ ᱢᱮᱱᱟᱜᱼᱟ ᱩᱫ᱾ ᱟᱫᱚ ᱟᱵᱚ ᱫᱚ ᱱᱚᱣᱟ ᱫᱚ ᱱᱚᱝᱠᱟ ᱠᱟᱛᱮᱫ ᱱᱚᱝᱠᱟ ᱜᱚᱫ ᱠᱟᱜᱼᱟ ᱵᱚᱱ᱾ ᱱᱚᱜᱼᱚᱭ ᱱᱚᱝᱠᱟ ᱠᱟᱛᱮᱫ ᱱᱚᱝᱠᱟ ᱩᱫ᱾ ᱩᱪ, ᱩᱫ, ᱩᱬ, ᱩᱭ᱾ ᱟᱵᱚ ᱱᱤᱛᱚᱜ ᱫᱚᱵᱚᱱ ᱧᱮᱞᱟ ᱩᱪ, ᱩᱫ ᱪᱟᱞᱟᱣᱮᱱᱟ᱾ ᱱᱤᱛᱚᱜ ᱫᱚᱵᱚᱱ ᱧᱮᱞᱟ ᱩᱬ, ᱩᱬ᱾ ᱱᱚᱣᱟ ᱫᱚ ᱱᱚᱝᱠᱟ ᱢᱮᱱᱟᱜᱼᱟ, ᱱᱚᱝᱠᱟ ᱢᱮᱱᱟᱜᱼᱟ, ᱱᱚᱝᱠᱟ, ᱱᱚᱜᱼᱚ ᱱᱚᱝᱠᱟ ᱢᱮᱱᱟᱜᱼᱟ᱾ ᱩᱬ᱾ ᱱᱚᱝᱠᱟ, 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 ᱱᱚᱝᱠᱟ᱾ ᱩᱬ᱾ ᱟᱫᱚ ᱟᱵᱚ ᱫᱚ ᱱᱚᱝᱠᱟ ᱠᱟᱛᱮ ᱵᱚᱱ ᱱᱚᱝᱠᱟ ᱜᱚᱫ ᱠᱟᱜᱼᱟ᱾ ᱩᱬ᱾ ᱩᱥᱟᱹᱨᱟ ᱚᱞ ᱛᱮᱫᱚ ᱱᱚᱝᱠᱟ ᱵᱚ ᱚᱞᱟ᱾ ᱩᱭ᱾ ᱩᱭ ᱫᱚ ᱚᱠᱟ ᱞᱮᱠᱟ ᱚᱞ ᱠᱟᱱᱟ? ᱱᱚᱝᱠᱟ ᱠᱟᱛᱮ ᱱᱚᱝᱠᱟ ᱟᱠᱟᱱᱟ, ᱱᱚᱝᱠᱟᱭᱮᱱᱟ, ᱱᱚᱝᱠᱟ ᱩᱭ᱾ ᱟᱫᱚ ᱱᱚᱣᱟ ᱫᱚ ᱟᱵᱚ ᱫᱚ ᱱᱚᱝᱠᱟ ᱠᱟᱛᱮ ᱵᱚᱱ ᱱᱚᱝᱠᱟᱭᱟ᱾ ᱱᱚᱜᱼᱚᱭ, ᱱᱚᱜᱼᱚᱭ ᱩᱭ, ᱩᱭ ᱪᱟᱞᱟᱣᱮᱱᱟ᱾ ᱚᱱᱟ ᱛᱟᱭᱚᱢ ᱮ, ᱯᱚᱛᱚᱵ ᱨᱮ ᱱᱚᱝᱠᱟ ᱢᱮᱱᱟᱜᱼᱟ, ᱱᱚᱜᱼᱚᱭ ᱮ, ᱮ ᱢᱮᱱᱟᱜᱼᱟ ᱱᱚᱝᱠᱟ᱾ ᱟᱫᱚ ᱟᱵᱚ ᱫᱚ ᱱᱚᱝᱠᱟ, ᱱᱚᱜᱼᱚᱭ ᱱᱚᱜᱼᱚ ᱱᱚᱝᱠᱟ ᱠᱮᱫ ᱮ᱾ ᱮᱯᱷ, ᱮᱯᱷ ᱱᱚᱜᱼᱚ ᱱᱚᱝᱠᱟ ᱢᱮᱱᱟᱜᱼᱟ, ᱱᱚᱝᱠᱟ ᱟᱠᱟᱱᱟ ᱮᱯᱷ᱾ ᱱᱚᱜᱼᱚᱭ ᱮᱯᱷ ᱫᱚ ᱮᱱᱠᱷᱟᱱ ᱩᱥᱟᱹᱨᱟ ᱚᱞ ᱫᱚ ᱱᱚᱝᱠᱟ ᱠᱟᱛᱮ ᱱᱚᱜᱼᱚᱭ ᱱᱚᱝᱠᱟ, ᱱᱚᱝᱠᱟᱭᱮᱱᱟ, ᱱᱚᱝᱠᱟᱭᱮᱱᱟ, ᱱᱚᱝᱠᱟ ᱫᱚ ᱱᱚᱜᱼᱚᱭ ᱮᱯᱷ᱾ ᱮᱰ, ᱮᱰ ᱫᱚ ᱱᱚᱜᱼᱚᱭ ᱱᱚᱝᱠᱟᱭᱮᱱᱟ, ᱱᱚᱜᱼᱚᱭ ᱮᱰ᱾ ᱟᱫᱚ ᱩᱥᱟᱹᱨᱟ ᱛᱮᱫᱚ ᱱᱚᱜᱼᱚᱭ ᱱᱚᱝᱠᱟ ᱠᱮᱜᱼᱟ ᱵᱚᱱ, ᱱᱚᱝᱠᱟ ᱠᱮᱜᱼᱟ ᱵᱚᱱ, ᱮᱰ᱾ ᱱᱚᱝᱠᱟ ᱠᱟᱛᱮ ᱱᱚᱝᱠᱟ ᱮᱰ᱾ ᱚᱱᱟ ᱛᱟᱭᱚᱢ ᱮᱱ, ᱮᱰ, ᱮ, ᱮᱯᱷ, ᱮᱰ, ᱮᱱ᱾ ᱮᱱ ᱫᱚ ᱱᱚᱜᱼᱚ ᱱᱚᱝᱠᱟ ᱚᱞ ᱠᱟᱱᱟ, ᱱᱚᱝᱠᱟ ᱠᱟᱛᱮ ᱱᱚᱝᱠᱟ ᱟᱠᱟᱱᱟ, ᱱᱚᱝᱠᱟ ᱟᱠᱟᱱᱟ, ᱱᱚᱜᱼᱚᱭ ᱮᱱ᱾ ᱟᱫᱚ ᱱᱚᱜᱼᱚ ᱫᱚᱠᱚ ᱱᱚᱝᱠᱟ ᱠᱚ ᱚᱞᱮᱜᱼᱟ, ᱮᱱ ᱫᱚ ᱱᱟᱦᱟᱜ ᱱᱚᱜᱼᱚᱭ ᱱᱚᱝᱠᱟ, ᱱᱚᱝᱠᱟᱭᱮᱜᱼᱟ ᱠᱚ, ᱱᱚᱝᱠᱟ ᱠᱟᱛᱮ ᱱᱚᱝᱠᱟ, ᱱᱚᱝᱠᱟ ᱦᱚᱸ ᱚᱞᱟ, ᱟᱨ ᱵᱟᱝᱠᱷᱟᱱ ᱛᱟᱨ ᱠᱚᱫᱚ ᱱᱚᱝᱠᱟ ᱦᱚᱸᱠᱚ ᱚᱞᱮᱜᱼᱟ, ᱱᱚᱝᱠᱟ ᱦᱚᱸ᱾ ᱟᱫᱚ ᱱᱚᱜᱼᱚ ᱱᱚᱣᱟ ᱞᱮᱠᱟ ᱚᱞ ᱠᱷᱟᱡ ᱫᱚ ᱱᱟᱯᱟᱭ ᱠᱚᱜᱼᱟ᱾ ᱮᱱ, ᱮᱲ, ᱮᱲ ᱫᱚ ᱱᱚᱝᱠᱟ ᱪᱷᱟᱯᱟ ᱟᱠᱟᱱᱟ, ᱱᱚᱝᱠᱟ ᱟᱠᱟᱱᱟ, ᱱᱚᱝᱠᱟ, ᱱᱚᱝᱠᱟ ᱠᱟᱛᱮ ᱱᱚᱝᱠᱟ ᱟᱠᱟᱱᱟ᱾ ᱱᱚᱜᱼᱚᱭ ᱮᱲ᱾ ᱟᱫᱚ ᱟᱵᱚ ᱫᱚᱵᱚ ᱚᱞᱟ ᱩᱥᱟᱹᱨᱟ ᱛᱮᱫᱚ ᱱᱚᱝᱠᱟ ᱠᱟᱛᱮ ᱱᱚᱜᱼᱚ ᱱᱚᱝᱠᱟ, ᱱᱚᱜᱼᱚ ᱱᱚᱝᱠᱟ ᱚᱞᱮᱜᱼᱟ᱾ ᱟᱨ ᱱᱚᱝᱠᱟ, ᱱᱚᱝᱠᱟ ᱠᱟᱛᱮ ᱱᱚᱜᱼᱚᱭ ᱮᱲ, ᱮᱲ ᱪᱟᱞᱟᱣᱮᱱᱟ᱾ ᱳ, ᱳ ᱫᱚ ᱱᱚᱝᱠᱟ ᱢᱮᱱᱟᱜᱼᱟ, ᱱᱚᱝᱠᱟ ᱠᱟᱛᱮ ᱱᱚᱝᱠᱟ ᱟᱠᱟᱱᱟ᱾ ᱟᱫᱚ ᱟᱵᱚ ᱫᱚ ᱩᱥᱟᱹᱨᱟ ᱛᱮᱫᱚ ᱪᱮᱫ ᱞᱮᱠᱟᱭᱟ? ᱱᱚᱝᱠᱟ ᱛᱮᱵᱚᱱ ᱱᱚᱝᱠᱟᱭᱟ, ᱱᱚᱰᱮ ᱵᱚᱱ ᱱᱚᱝᱠᱟ, ᱱᱚᱝᱠᱟ ᱟᱵᱚᱱ᱾ ᱱᱚᱜᱼᱚ ᱱᱚᱝᱠᱟ, ᱱᱚᱝᱠᱟ ᱠᱟᱛᱮ ᱱᱚᱰᱮ ᱵᱚᱱ ᱱᱚᱝᱠᱟ, ᱱᱚᱝᱠᱟ᱾ ᱳ, ᱳ, ᱳᱴ, ᱳᱴ ᱫᱚ ᱚᱠᱟ ᱞᱮᱠᱟ? ᱴᱚ, ᱳᱴ, ᱱᱚᱜᱼᱚᱭ ᱱᱚᱝᱠᱟ ᱠᱟᱛᱮ ᱱᱚᱝᱠᱟ, ᱱᱚᱜᱼᱚ ᱱᱚᱝᱠᱟ ᱟᱠᱟᱱᱟ, ᱳᱴ, ᱳᱴ᱾ ᱟᱵᱚ ᱫᱚᱵᱚ ᱚᱞᱟ ᱚᱠᱟ ᱞᱮᱠᱟ? ᱟᱵᱚ ᱫᱚᱵᱚ ᱚᱞᱟ ᱱᱚᱝᱠᱟ ᱠᱮ ᱱᱚᱝᱠᱟ, ᱱᱚᱝᱠᱟ, ᱳᱴ᱾ ᱟᱫᱚ ᱱᱚᱣᱟ ᱵᱟᱝ ᱠᱟᱛᱮ ᱱᱚᱝᱠᱟ, ᱱᱚᱝᱠᱟ ᱦᱚᱸ ᱜᱟᱱᱚᱜ ᱜᱮᱭᱟ, ᱳᱴ᱾ ᱟᱨ ᱛᱚ ᱚᱱᱟ ᱛᱟᱭᱚᱢ ᱳ, ᱳᱴ, ᱳᱵ᱾ ᱳᱵ ᱫᱚ ᱚᱠᱟ ᱞᱮᱠᱟ? ᱵᱚ, ᱳᱵ᱾ ᱱᱚᱜᱼᱚ ᱱᱚᱝᱠᱟᱭᱮᱱᱟ, ᱱᱚᱝᱠᱟᱭᱮᱱᱟ, ᱱᱚᱝᱠᱟ, ᱱᱚᱝᱠᱟ᱾ ᱳᱵ, ᱳᱵ ᱫᱚ ᱟᱫᱚ ᱟᱵᱚ ᱫᱚᱵᱚ ᱩᱥᱟᱹᱨᱟ ᱛᱮᱵᱚ ᱚᱞᱟ ᱱᱚᱝᱠᱟ, ᱱᱚᱝᱠᱟ ᱠᱮᱜᱼᱟ ᱵᱚ, ᱱᱚᱜᱼᱚᱭ, ᱱᱚᱜᱼᱚ ᱱᱚᱝᱠᱟ ᱠᱮᱜᱼᱟ, ᱳᱵ᱾ ᱳ, ᱳᱴ, ᱳᱵ᱾ ᱚᱱᱟ ᱛᱟᱭᱚᱢ ᱟᱣ, ᱟᱣ, ᱟᱣ᱾ ᱱᱚᱜᱼᱚᱭ, ᱱᱚᱜᱼᱚ ᱱᱚᱝᱠᱟ ᱠᱟᱛᱮ, ᱱᱚᱝᱠᱟ ᱠᱟᱛᱮ ᱱᱚᱰᱮ ᱱᱚᱝᱠᱟ ᱢᱮᱱᱟᱜᱼᱟ, ᱟᱣ᱾ ᱚᱱᱟ ᱫᱚ ᱱᱚᱝᱠᱟ ᱦᱟᱸᱜ ᱵᱚᱱ, ᱱᱚᱝᱠᱟ ᱠᱟᱛᱮ ᱱᱚᱜᱼᱚ ᱱᱚᱝᱠᱟ, ᱱᱚᱝᱠᱟ ᱦᱟᱸᱜ ᱟᱵᱚ ᱫᱚ, ᱟᱣ᱾ ᱟᱨ ᱳᱦ, ᱱᱚᱝᱠᱟ ᱢᱮᱱᱟᱜᱼᱟ, ᱱᱚᱝᱠᱟ ᱢᱮᱱᱟᱜᱼᱟ, ᱱᱚᱝᱠᱟ ᱢᱮᱱᱟᱜᱼᱟ, ᱱᱚᱜᱼᱚ ᱱᱚᱝᱠᱟ ᱢᱮᱱᱟᱜᱼᱟ, ᱳᱦ᱾ ᱟᱫᱚ ᱟᱵᱚ ᱫᱚ ᱥᱤᱫᱷᱟᱹ ᱵᱚᱱ ᱱᱚᱝᱠᱟᱜᱼᱟ, ᱱᱚᱣᱟ ᱫᱚᱵᱚᱱ ᱱᱚᱝᱠᱟᱜᱼᱟ, ᱱᱚᱝᱠᱟ, ᱱᱚᱜᱼᱚ ᱱᱚᱝᱠᱟ, ᱱᱚᱝᱠᱟ ᱠᱟᱛᱮᱫ, ᱱᱚᱝᱠᱟ, ᱱᱚᱜᱼᱚᱭ ᱱᱚᱝᱠᱟ ᱠᱚ ᱚᱞᱮᱜᱼᱟ, ᱱᱚᱝᱠᱟ ᱠᱚ ᱚᱞᱮᱜᱼᱟ᱾ ᱱᱚᱣᱟ ᱵᱚᱱ ᱧᱮᱞ ᱠᱮᱜᱼᱟ᱾ ᱟᱫᱚ ᱱᱚᱜᱼᱚᱭ ᱡᱟᱦᱟᱸ ᱞᱮᱠᱟ ᱟᱹᱪᱩᱨ ᱵᱚᱱ ᱧᱮᱞ ᱠᱮᱜᱼᱟ ᱱᱟᱦᱟᱜ, ᱚᱠᱟ ᱞᱮᱠᱟ ᱟᱹᱪᱩᱨᱚᱜ ᱠᱟᱱᱟ, ᱚᱱᱟ ᱞᱮᱠᱟ ᱜᱮᱵᱚᱱ ᱟᱹᱪᱩᱨ ᱧᱟᱢ ᱠᱷᱟᱱ ᱞᱚᱜᱚᱱ ᱫᱷᱟᱨᱟ ᱵᱚᱱ ᱚᱞ ᱯᱩᱨᱟᱹᱣᱟ ᱟᱨ ᱩᱥᱟᱹᱨᱟ ᱫᱷᱟᱨᱟ ᱵᱚᱱ ᱵᱩᱡᱷᱟᱹᱣᱟ ᱚᱞ ᱡᱚᱦᱚᱜ ᱦᱚᱸ᱾